ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱶᱛᱟ ᱨᱮᱱ ᱛᱤᱡᱩ᱾ ᱢᱟ ᱛᱚᱵᱮ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱨᱟᱭᱵᱟᱨᱟᱜ ᱦᱤᱡᱩᱜ ᱠᱟᱛᱷᱟ ᱫᱚ ᱵᱟᱝ ᱛᱟᱦᱮᱸ ᱠᱟᱱᱟ, ᱮᱱᱛᱮ ᱨᱮᱦᱚᱸ ᱨᱟᱭᱵᱟᱨᱮ ᱦᱮᱡ ᱮᱱᱟ᱾ ᱚᱱᱟ ᱦᱚᱛᱮᱡ ᱛᱮ ᱨᱟᱭᱵᱟᱨ ᱧᱮᱞ ᱠᱟᱛᱮ ᱠᱟᱹᱴᱤᱡ ᱠᱚ ᱦᱟᱦᱟᱲᱟᱜ ᱮᱱᱟ ᱚᱲᱟᱜ ᱦᱚᱲ᱾ ᱮᱱ ᱨᱮᱦᱚᱸ ᱚᱲᱟᱜ ᱦᱚᱲ ᱫᱚ ᱞᱟᱸᱫᱟ ᱠᱟᱛᱮ ᱜᱮᱠᱚ ᱫᱟᱨᱟᱢ ᱠᱮᱫᱮᱭᱟ᱾ ᱨᱟᱭᱵᱟᱨ ᱵᱚᱞᱚᱭᱮᱱᱟᱭ ᱚᱲᱟᱜ ᱵᱷᱤᱛᱨᱤ ᱨᱮ ᱟᱨᱮ ᱫᱩᱲᱩᱵ ᱮᱱᱟ ᱪᱮᱭᱟᱨ ᱨᱮ᱾ ᱤᱱᱟᱹ ᱛᱟᱭᱚᱢ ᱜᱮ ᱵᱚᱞᱚᱭᱮᱱᱟ ᱨᱟᱭᱢᱚᱱᱤ᱾ ᱜᱤᱫᱽᱨᱟᱹ ᱯᱟᱲᱦᱟᱣ ᱠᱟᱛᱮ ᱦᱮᱡ ᱮᱱᱟᱭ ᱥᱠᱩᱞ ᱠᱷᱚᱱ᱾ ᱨᱟᱭᱢᱚᱱᱤ ᱫᱚ 2 ᱥᱮᱨᱢᱟᱭ ᱦᱩᱭᱩᱜ ᱠᱟᱱᱟ ᱥᱩᱨ ᱨᱮᱭᱟᱜ ᱜᱮ ᱢᱤᱫᱴᱟᱝ ᱯᱨᱟᱛᱷᱚᱢᱤᱠ ᱥᱠᱩᱞ ᱨᱮ ᱜᱤᱫᱽᱨᱟᱹ ᱯᱟᱲᱦᱟᱣ ᱨᱮᱭᱟᱜ ᱠᱟᱹᱢᱤ ᱧᱟᱢ ᱟᱠᱟᱫᱟᱭ᱾ ᱛᱤ ᱡᱟᱸᱜᱟ ᱠᱚ ᱟᱹᱨᱩᱵ ᱯᱷᱟᱨᱪᱟ ᱠᱟᱛᱮ ᱨᱟᱭᱢᱚᱱᱤ ᱫᱚ ᱵᱚᱞᱚᱭᱮᱱᱟ ᱚᱲᱟᱜ ᱵᱷᱤᱛᱨᱤ ᱨᱮ᱾ ᱤᱱᱟᱹ ᱛᱟᱭᱚᱢ ᱛᱮᱜᱮ ᱨᱟᱭᱵᱟᱨ ᱮ ᱮᱦᱚᱵ ᱠᱮᱫᱟ ᱮᱜᱮᱨ᱾ ᱡᱳᱨᱛᱮ ᱨᱚᱲ ᱟᱸᱡᱚᱢ ᱠᱟᱛᱮ ᱨᱟᱭᱢᱚᱱᱤ ᱟᱨ ᱟᱡ ᱨᱮᱱ ᱠᱟᱹᱴᱤᱡ ᱵᱚᱭᱦᱟ ᱠᱩᱲᱤ ᱥᱳᱱᱟᱢᱚᱱᱤ ᱩᱱᱠᱤᱱ ᱦᱚᱸ ᱩᱰᱩᱠ ᱦᱮᱡ ᱮᱱᱟ ᱠᱤᱱ ᱟᱹᱠᱤᱱᱟᱜ ᱚᱲᱟᱜ ᱠᱷᱚᱱ᱾ ᱩᱱᱠᱤᱱ ᱥᱟᱢᱟᱝ ᱨᱮᱜᱮ ᱨᱟᱭᱵᱟᱨ ᱫᱚ ᱮᱜᱮᱨᱮᱫ ᱜᱮᱭᱟᱭ, ᱢᱮᱱ ᱮᱫᱟᱭ, "ᱟᱪᱪᱷᱟ ᱦᱚᱲ ᱠᱟᱱᱟ ᱯᱮ, ᱟᱯᱮ ᱦᱚᱛᱮᱛᱮ ᱚᱯᱚᱢᱟᱱ ᱦᱩᱭᱮᱱ ᱛᱤᱧᱟ ᱦᱚᱲ ᱴᱷᱮᱱ᱾ ᱱᱮᱛᱟᱨ ᱫᱚ ᱟᱫᱚ ᱵᱷᱟᱜᱮ ᱨᱮᱭᱟᱜ ᱡᱩᱜᱽ ᱫᱚ ᱵᱟᱹᱱᱩᱜᱼᱟ᱾ ᱤᱧ ᱫᱚ ᱵᱷᱟᱜᱮ ᱢᱚᱱᱮ ᱠᱟᱛᱮ, ᱱᱤᱡᱮᱨ ᱢᱚᱱᱮ ᱠᱟᱛᱮ ᱨᱟᱭᱵᱟᱨ ᱮᱫᱟᱹᱧ, ᱟᱨ ᱤᱧ ᱴᱷᱮᱱ ᱜᱮ ᱡᱷᱚᱛᱚ ᱯᱮ ᱩᱠᱩ ᱫᱚᱦᱚ ᱟᱠᱟᱫᱟ᱾ ᱩᱱᱠᱩ ᱴᱷᱮᱱ ᱢᱮᱫᱦᱟ ᱩᱫᱩᱜ ᱞᱮᱠᱟ ᱦᱚᱨ ᱵᱟᱯᱮ ᱫᱚᱦᱚ ᱟᱠᱟᱫᱟ᱾" ᱨᱟᱭᱢᱚᱱᱤ ᱨᱮᱱ ᱟᱡ ᱜᱚᱜᱚ, ᱟᱡ ᱵᱟᱵᱟ ᱟᱨ ᱨᱟᱭᱢᱚᱱᱤ ᱦᱚᱸ ᱵᱟᱭ ᱵᱩᱡᱽ ᱫᱟᱲᱮᱭᱟᱜ ᱠᱟᱱᱟ ᱪᱮᱫᱟᱜ ᱩᱱᱟᱹᱜ ᱨᱟᱹᱜᱤ ᱠᱟᱛᱮ ᱨᱟᱭᱵᱟᱨᱮ ᱮᱜᱮᱨ ᱮᱫᱟ᱾ ᱡᱷᱚᱛᱚ ᱦᱚᱲ ᱜᱮᱠᱚ ᱟᱪᱠᱟ ᱟᱠᱟᱱᱟ᱾ ᱨᱟᱭᱢᱚᱱᱤ ᱨᱮᱱ ᱟᱡ ᱜᱚᱜᱚ, ᱟᱡ ᱵᱟᱵᱟ ᱨᱟᱭᱵᱟᱨ ᱠᱤᱱ ᱠᱩᱞᱤᱭᱮ ᱠᱟᱱᱟ, "ᱪᱮᱫ ᱦᱩᱭ ᱟᱠᱟᱱᱟ? ᱯᱚᱥᱴᱚ ᱠᱟᱛᱮ ᱵᱮᱱ ᱞᱟᱹᱭᱟ, ᱟᱹᱞᱤᱧ ᱫᱚ ᱪᱮᱫ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ᱾" ᱤᱱᱟᱹ ᱛᱟᱭᱱᱚᱢ ᱨᱟᱭᱵᱟᱨᱮ ᱞᱟᱹᱭ ᱯᱚᱥᱟᱜ ᱠᱮᱫᱟ᱾ ᱢᱮᱱ ᱠᱮᱫᱟᱭ, "ᱢᱤᱫᱴᱟᱝ ᱠᱚᱲᱟ ᱜᱤᱫᱽᱨᱟᱹ ᱟᱯᱮ ᱟᱛᱳ ᱨᱮᱱ ᱜᱮ ᱪᱤᱴᱷᱤᱭ ᱠᱩᱞ ᱟᱠᱟᱫᱟ ᱡᱟᱶᱟᱭ ᱴᱷᱮᱱ᱾ ᱚᱱᱟ ᱪᱤᱴᱷᱤ ᱨᱮ ᱚᱞ ᱢᱮᱱᱟᱜᱼᱟ, ᱵᱟᱝᱢᱟ ᱟᱛᱳ ᱨᱮᱱ ᱜᱮ ᱢᱤᱫᱴᱟᱝ ᱠᱚᱲᱟ ᱜᱤᱫᱽᱨᱟᱹ ᱥᱩᱡᱚᱭ ᱥᱟᱶ ᱨᱟᱭᱢᱚᱱᱤᱭᱟᱜ ᱥᱟᱹᱜᱟᱹᱭ ᱢᱮᱱᱟᱜᱼᱟ ᱟᱨ ᱩᱱᱤ ᱜᱮ ᱨᱟᱭᱢᱚᱱᱤ ᱫᱚᱭ ᱵᱟᱯᱞᱟᱭᱮᱭᱟ᱾ ᱩᱱᱤ ᱪᱷᱟᱰᱟ ᱡᱟᱦᱟᱸᱭ ᱜᱮ ᱨᱟᱭᱢᱚᱱᱤ ᱵᱟᱯᱞᱟᱭᱮᱭᱟ, ᱩᱱᱤ ᱫᱚ ᱟᱫᱚ ᱵᱟᱧᱪᱟᱣ ᱫᱚ ᱵᱟᱝ ᱦᱩᱭᱩᱜ ᱛᱟᱭᱟ, ᱩᱱᱤ ᱫᱚᱭ ᱜᱚᱡᱮᱭᱟ᱾ ᱱᱚᱣᱟ ᱪᱤᱴᱷᱤ ᱯᱟᱲᱦᱟᱣ ᱠᱟᱛᱮ ᱡᱟᱶᱟᱭ ᱚᱲᱟᱜ ᱨᱮᱱ ᱦᱚᱲ ᱡᱟ ᱠᱚ ᱮᱜᱮᱨ ᱠᱤᱫᱤᱧᱟ, ᱢᱮᱛᱟᱫᱤᱧᱟ ᱠᱚ, ᱵᱟᱝᱢᱟ ᱵᱟᱲᱟᱭ ᱠᱟᱛᱮ ᱜᱮ ᱚᱱᱠᱟᱱ ᱫᱟᱨᱦᱟ ᱨᱮᱢ ᱠᱷᱟᱸᱡᱚᱭᱮᱫ ᱞᱮᱭᱟ᱾ ᱟᱨᱦᱚᱸ ᱮᱢᱟᱱ ᱛᱮᱢᱟᱱ ᱮᱢᱚᱱ ᱠᱚ ᱨᱚᱲ ᱵᱟᱹᱲᱤᱡ ᱠᱤᱫᱤᱧᱟ, ᱵᱟᱝ ᱚᱸᱰᱮ ᱠᱷᱚᱱᱤᱧ ᱩᱰᱩᱠ ᱫᱟᱲᱮᱭᱟᱜ ᱠᱟᱱᱟ, ᱵᱟᱝ ᱚᱸᱰᱮᱧ ᱫᱩᱲᱩᱵ ᱛᱟᱦᱮᱸ ᱫᱟᱲᱮᱭᱟᱜ ᱠᱟᱱᱟ᱾" ᱱᱚᱣᱟ ᱠᱚ ᱠᱟᱛᱷᱟ ᱵᱟᱝ ᱢᱩᱪᱟᱹᱫ ᱛᱮᱜᱮ ᱨᱟᱭᱢᱚᱱᱤ ᱟᱡ ᱜᱚᱜᱚ ᱫᱚ ᱨᱟᱜ ᱮ ᱫᱷᱩᱨᱟᱹᱣ ᱮᱱᱟ᱾ ᱨᱟᱭᱵᱟᱨ ᱫᱚ ᱢᱮᱱ ᱢᱮᱱᱛᱮ ᱩᱰᱩᱠ ᱪᱟᱞᱟᱣ ᱮᱱᱟᱭ᱾ ᱩᱰᱩᱠ ᱮᱱ ᱠᱷᱟᱱ ᱜᱮ ᱨᱟᱭᱢᱚᱱᱤ ᱨᱮᱱ ᱟᱡ ᱜᱚᱜᱚ, ᱟᱡ ᱵᱟᱵᱟ ᱵᱟᱱᱟ ᱦᱚᱲ ᱛᱮ ᱮᱜᱮᱨ ᱠᱤᱱ ᱫᱷᱩᱨᱟᱹᱣ ᱮᱱᱟ᱾ ᱨᱟᱭᱢᱚᱱᱤ ᱟᱡ ᱜᱚᱜᱚ ᱨᱟᱜ ᱨᱟᱜ ᱛᱮᱜᱮ ᱮᱜᱮᱨ ᱮᱫᱟᱭ ᱟᱨᱮ ᱢᱮᱱ ᱮᱫᱟ, "ᱨᱟᱭᱵᱟᱨ ᱩᱰᱩᱠ ᱥᱟᱶ ᱥᱟᱶ ᱛᱮᱜᱮ ᱱᱚᱣᱟ ᱠᱟᱛᱷᱟ ᱫᱚ ᱟᱫᱚ ᱩᱠᱩ ᱫᱚ ᱵᱟᱝ ᱛᱟᱦᱮᱱᱟ, ᱥᱮᱸᱜᱮᱞ ᱞᱮᱠᱟ ᱪᱷᱩᱲᱭᱟᱹᱣ ᱜᱚᱫᱚᱜᱼᱟ᱾ ᱦᱚᱲᱟᱜ ᱡᱚᱵᱟᱵ ᱮᱢ ᱛᱮᱜᱮᱧ ᱛᱷᱟᱠᱟᱜᱼᱟ᱾" ᱚᱲᱟᱜ ᱠᱷᱚᱱ ᱩᱰᱩᱠ ᱜᱮ ᱢᱩᱥᱠᱤᱞᱟ ᱠᱚᱭᱮᱠ ᱫᱤᱱ᱾ ᱱᱚᱝᱠᱟ ᱠᱟᱛᱮ ᱟᱢ ᱦᱚᱛᱮᱡ ᱛᱮ ᱫᱤᱥᱚᱢ ᱦᱚᱲ ᱴᱷᱮᱱ ᱵᱚᱦᱚᱜ ᱛᱩᱢᱵᱩᱫ ᱦᱩᱭᱩᱜ ᱛᱟᱹᱞᱤᱧᱟ᱾ ᱤᱧ ᱫᱚ ᱠᱩᱠᱢᱩ ᱨᱮᱦᱚᱸ ᱟᱨ ᱵᱷᱟᱹᱵᱤᱛ ᱠᱟᱛᱮ ᱦᱚᱸ ᱵᱟᱹᱧ ᱧᱟᱢ ᱟᱠᱟᱫᱟ᱾ ᱨᱟᱭᱢᱚᱱᱤ ᱦᱚᱸ ᱨᱟᱜ ᱨᱟᱜ ᱛᱮᱜᱮ ᱢᱮᱱᱫᱟ, ᱥᱟᱹᱨᱤᱜᱤᱧ ᱢᱮᱱᱫᱟ ᱜᱚ, ᱥᱩᱡᱚᱭ ᱥᱟᱶ ᱤᱧᱟᱹᱜ ᱪᱮᱫ ᱦᱚᱸ ᱥᱟᱹᱜᱟᱹᱭ ᱵᱟᱹᱱᱩᱜᱼᱟ᱾ ᱟᱢ ᱡᱚᱴᱮᱫ ᱠᱟᱛᱮ ᱤᱧ ᱢᱮᱱᱫᱟ, ᱩᱱᱤ ᱥᱟᱶ ᱪᱮᱫ ᱥᱟᱹᱜᱟᱹᱭ ᱦᱚᱸ ᱵᱟᱹᱱᱩᱜ ᱛᱤᱧᱟ᱾ ᱛᱚᱵᱮ ᱱᱚᱣᱟ ᱫᱚ ᱥᱟᱹᱨᱤ ᱠᱟᱛᱷᱟ, ᱵᱟᱨ ᱯᱮ ᱪᱟᱸᱫᱚ ᱞᱟᱦᱟ ᱡᱚᱠᱷᱚᱱ ᱥᱠᱩᱞ ᱠᱷᱚᱱᱤᱧ ᱨᱩᱣᱟᱹᱲ ᱠᱟᱱ ᱛᱟᱦᱮᱸᱫ, ᱦᱚᱨ ᱨᱮ ᱧᱟᱢ ᱞᱤᱫᱤᱧᱟ ᱟᱨᱮ ᱢᱮᱛᱟᱫᱤᱧ ᱛᱟᱦᱮᱸᱫ, ᱤᱧ ᱫᱚ ᱟᱢᱤᱧ ᱵᱟᱯᱞᱟ ᱢᱮᱭᱟ᱾ ᱱᱚᱣᱟ ᱟᱸᱡᱚᱢ ᱠᱟᱛᱮᱫ ᱤᱧ ᱫᱚ ᱢᱮᱱ ᱨᱩᱣᱟᱹᱲ ᱠᱟᱣᱫᱤᱭᱟᱹᱧ, ᱵᱟᱝ, ᱤᱧ ᱫᱚ ᱟᱢ ᱥᱟᱶ ᱫᱚ ᱵᱟᱯᱞᱟ ᱨᱮᱭᱟᱜ ᱢᱚᱱᱮ ᱫᱚ ᱵᱟᱹᱱᱩᱜ ᱛᱤᱧᱟ᱾ ᱡᱟᱦᱟᱸ ᱨᱮ ᱤᱧ ᱜᱚᱜᱚ ᱤᱧ ᱵᱟᱵᱟ ᱛᱟᱹᱠᱤᱱ ᱠᱤᱱ ᱢᱮᱱᱟ, ᱚᱸᱰᱮ ᱜᱤᱧ ᱵᱟᱯᱞᱟᱜᱼᱟ᱾ ᱚᱱᱟ ᱨᱟᱹᱜᱤ ᱛᱮᱜᱮ ᱡᱟᱹᱱᱤᱡ ᱩᱱᱤ ᱫᱚ ᱱᱚᱣᱟ ᱪᱤᱴᱷᱤ ᱫᱚᱭ ᱠᱩᱞ ᱟᱠᱟᱫᱟ᱾ ᱱᱚᱣᱟ ᱢᱮᱱ ᱠᱟᱛᱮ ᱜᱮ ᱨᱟᱭᱢᱚᱱᱤ ᱫᱚ ᱨᱟᱜ ᱨᱟᱜ ᱛᱮ ᱟᱭᱟᱜ ᱚᱲᱟᱜ ᱮ ᱵᱚᱞᱚᱭᱮᱱᱟ᱾ ᱨᱟᱭᱢᱚᱱᱤ ᱛᱟᱠᱚᱣᱟᱜ ᱱᱚᱣᱟ ᱜᱷᱚᱴᱚᱱᱟ ᱯᱚᱨᱮ ᱠᱷᱚᱱ ᱜᱮ ᱡᱮᱢᱚᱱ ᱡᱤᱭᱚᱱ ᱯᱟᱞᱴᱟᱜ ᱠᱟᱱ ᱛᱟᱠᱚᱣᱟ᱾ ᱡᱚᱠᱷᱚᱱ ᱛᱚᱠᱷᱚᱱ ᱚᱯᱚᱥᱚᱴᱚ ᱨᱮ ᱧᱩᱨ ᱟᱨ ᱢᱚᱱᱮ ᱦᱩᱭᱩᱜ ᱠᱟᱱ ᱛᱟᱠᱚᱣᱟ ᱡᱮᱢᱚᱱ ᱟᱹᱰᱤ ᱢᱟᱨᱟᱝ ᱠᱚ ᱯᱟᱯ ᱟᱠᱟᱫᱟ᱾ ᱨᱟᱭᱢᱚᱱᱤ ᱟᱡ ᱜᱚᱜᱚ ᱫᱚ ᱠᱩᱞᱦᱤ ᱫᱷᱟᱨᱮ ᱠᱚᱞ ᱥᱮ ᱵᱟᱦᱨᱮ ᱩᱰᱩᱠ ᱦᱚᱸ ᱟᱹᱲᱤᱥᱮ ᱵᱩᱡᱷᱟᱹᱣ ᱮᱫᱟ᱾ ᱦᱚᱲ ᱥᱟᱶ ᱧᱟᱯᱟᱢ ᱦᱩᱭ ᱞᱮᱱᱠᱷᱟᱱ ᱜᱮᱠᱚ ᱠᱩᱞᱤᱭᱮ ᱠᱟᱱᱟ, ᱪᱮᱫᱟᱜ ᱠᱩᱥᱤ ᱠᱩᱥᱟᱹᱞ ᱠᱟᱛᱮᱫ ᱯᱮᱲᱟ ᱚᱲᱟᱜ ᱫᱚ ᱨᱟᱹᱯᱩᱫ ᱮᱱᱟ? ᱟᱨᱦᱚᱸ ᱱᱟᱱᱟ ᱦᱩᱱᱟᱹᱨ᱾ ᱥᱟᱹᱨᱤ ᱱᱟᱥᱮ ᱥᱩᱡᱚᱭ ᱥᱟᱶ ᱨᱟᱭᱢᱚᱱᱤᱭᱟᱜ ᱥᱟᱹᱜᱟᱹᱭ ᱢᱮᱱᱟᱜᱼᱟ? ᱥᱩᱡᱚᱭ ᱥᱟᱶ ᱠᱤ ᱨᱟᱭᱢᱚᱱᱤᱭᱟᱜ ᱵᱟᱯᱞᱟ ᱦᱩᱭᱩᱜᱼᱟ? ᱦᱚᱲ ᱥᱟᱶ ᱧᱟᱯᱟᱢ ᱦᱩᱭ ᱞᱮᱱᱠᱷᱟᱱ ᱜᱮ ᱠᱚᱲᱚᱢ ᱫᱷᱚᱲᱯᱚᱲᱟᱜ ᱠᱟᱱ ᱛᱟᱭᱟ᱾ ᱢᱚᱱᱮ ᱦᱩᱭᱩᱜ ᱠᱟᱱ ᱛᱟᱭᱟ ᱦᱚᱲ ᱥᱟᱶ ᱧᱟᱯᱟᱢ ᱵᱟᱝ ᱦᱩᱭ ᱞᱮᱱᱠᱷᱟᱱ ᱜᱮ ᱵᱷᱟᱜᱮ ᱦᱩᱭᱩᱜᱼᱟ᱾ ᱱᱚᱣᱟ ᱜᱷᱚᱴᱚᱱᱟ ᱨᱮᱭᱟᱜ ᱯᱮ ᱯᱩᱱ ᱫᱤᱱ ᱯᱚᱨᱮ ᱜᱮ ᱨᱟᱭᱢᱚᱱᱤ ᱟᱨ ᱟᱡ ᱵᱟᱵᱟ ᱵᱟᱡᱟᱨ ᱠᱤᱱ ᱪᱟᱞᱟᱜ ᱠᱟᱱᱟ᱾ ᱩᱱᱠᱤᱱ ᱧᱮᱞ ᱠᱟᱛᱮ ᱩᱱᱠᱤᱱ ᱥᱟᱢᱟᱝ ᱨᱮᱜᱮ ᱦᱚᱲ ᱠᱚ ᱯᱟᱥᱟᱨ ᱯᱩᱥᱩᱨ ᱮᱫᱟ᱾ ᱨᱟᱭᱢᱚᱱᱤᱭᱟᱜ ᱵᱟᱯᱞᱟ ᱵᱷᱟᱸᱜᱚᱲ ᱤᱫᱤ ᱠᱟᱛᱮ ᱢᱤᱫ ᱵᱟᱨ ᱫᱷᱟᱣ ᱞᱩᱛᱩᱨ ᱦᱮᱡ ᱴᱷᱮᱥᱟᱜ ᱠᱟᱱ ᱨᱮᱦᱚᱸ ᱛᱷᱤᱨ ᱠᱟᱛᱮ ᱜᱮᱠᱤᱱ ᱯᱟᱨᱚᱢ ᱪᱟᱞᱟᱣ ᱮᱱᱟ ᱠᱤᱱ᱾ ᱦᱚᱲ ᱯᱟᱥᱟᱨ ᱯᱩᱥᱩᱨ ᱧᱮᱞ ᱠᱟᱛᱮ ᱨᱟᱭᱢᱚᱱᱤ ᱦᱚᱸ ᱢᱚᱱᱮ ᱦᱩᱭᱩᱜ ᱠᱟᱱ ᱛᱟᱭᱟ ᱡᱟᱹᱱᱤᱡ ᱤᱧ ᱱᱤᱭᱮ ᱜᱮᱠᱚ ᱜᱟᱞᱢᱟᱨᱟᱣ ᱮᱫᱟ᱾ ᱵᱟᱡᱟᱨ ᱠᱷᱚᱱ ᱨᱩᱣᱟᱹᱲ ᱦᱮᱡ ᱠᱟᱛᱮ ᱨᱟᱭᱢᱚᱱᱤ ᱫᱚ ᱟᱡᱟᱜ ᱚᱲᱟᱜ ᱵᱚᱞᱚ ᱠᱟᱛᱮ ᱫᱚᱢᱮ ᱨᱟᱜ ᱮ ᱫᱷᱩᱨᱟᱹᱣ ᱮᱱᱟ᱾ ᱚᱱᱟ ᱧᱮᱞᱛᱮ ᱟᱡᱨᱮᱱ ᱠᱟᱹᱴᱤᱡ ᱵᱚᱭᱦᱟ ᱠᱩᱲᱤ ᱥᱳᱱᱟᱢᱩᱱᱤ ᱟᱡ ᱫᱤᱫᱤ ᱢᱮᱛᱟᱭ ᱠᱟᱱᱟ, ᱪᱮᱫᱟᱜ ᱮᱢ ᱨᱟᱜ ᱮᱫᱟ? ᱦᱚᱲᱟᱜ ᱠᱟᱛᱷᱟ ᱟᱸᱡᱚᱢ ᱠᱟᱛᱮ ᱮᱢ ᱨᱟᱜ ᱮᱫᱟ? ᱦᱚᱲᱟᱜ ᱫᱚ ᱪᱮᱫ, ᱯᱟᱲᱟᱜ ᱢᱚᱪᱟ ᱟᱲᱟᱜ ᱜᱤᱰᱤ ᱠᱟᱜ ᱠᱷᱟᱱ ᱜᱮ ᱦᱩᱭᱮᱱᱟ᱾ ᱨᱚᱲ ᱨᱮᱭᱟᱜ ᱛᱚ ᱫᱟᱢ ᱫᱚ ᱵᱟᱝ ᱞᱟᱜᱟᱜ ᱠᱟᱱᱟ᱾ ᱚᱱᱟ ᱦᱚᱛᱮᱡ ᱛᱮ ᱦᱟᱱᱟ ᱱᱟᱣᱟ ᱡᱟᱦᱟᱱᱟᱜ ᱜᱮ ᱢᱚᱱᱮ ᱨᱮ ᱦᱤᱡᱩᱜ ᱠᱟᱱ ᱛᱟᱠᱚᱣᱟ, ᱞᱟᱹᱭ ᱜᱤᱰᱤ ᱠᱟᱜ ᱠᱟᱱᱟ ᱠᱚ᱾ ᱦᱚᱲᱟᱜ ᱠᱟᱛᱷᱟ ᱫᱚ ᱟᱞᱚᱢ ᱥᱟᱵᱟ᱾ ᱩᱱᱠᱩ ᱫᱚ ᱦᱚᱲᱟᱜ ᱚᱲᱟᱜ ᱨᱮ ᱚᱥᱟᱱᱛᱤ ᱧᱮᱞ ᱠᱟᱛᱮ ᱠᱚ ᱢᱚᱡᱟ ᱠᱚ ᱞᱩᱴᱩᱡᱟ᱾ ᱤᱧ ᱵᱟᱰᱟᱭ ᱢᱮᱭᱟ, ᱜᱚᱜᱚ ᱡᱚᱴᱮᱫ ᱠᱟᱛᱮ ᱟᱢ ᱮᱲᱮ ᱠᱟᱛᱷᱟ ᱫᱚ ᱵᱟᱢ ᱞᱟᱹᱭᱟ᱾ ᱤᱧᱟᱹᱜ ᱯᱟᱹᱛᱭᱟᱹᱣ ᱢᱮᱱᱟᱜᱼᱟ ᱡᱮ ᱟᱢ ᱥᱟᱹᱨᱤ ᱠᱟᱛᱷᱟᱢ ᱞᱟᱹᱭᱮᱫᱟ᱾ ᱟᱨ ᱚᱱᱟ ᱯᱮᱲᱟ ᱚᱲᱟᱜ ᱫᱚ ᱵᱟᱝ ᱥᱮ ᱵᱟᱝ ᱦᱩᱭᱮᱱ, ᱟᱨᱦᱚᱸ ᱛᱚ ᱫᱤᱥᱚᱢ ᱢᱮᱱᱟᱜᱼᱟ, ᱫᱤᱥᱚᱢ ᱨᱮ ᱟᱭᱢᱟ ᱦᱚᱲ ᱢᱮᱱᱟᱜ ᱠᱚᱣᱟ᱾ ᱥᱳᱱᱟᱢᱩᱱᱤᱭᱟᱜ ᱠᱟᱛᱷᱟ ᱟᱸᱡᱚᱢ ᱠᱟᱛᱮ ᱨᱟᱭᱢᱩᱱᱤ ᱢᱮᱱᱫᱟ, "ᱵᱟᱝ, ᱯᱮᱲᱟ ᱚᱲᱟᱜ ᱨᱟᱹᱯᱩᱫᱚᱜ ᱠᱟᱱ ᱛᱮᱫᱚ ᱤᱧ ᱫᱚ ᱵᱟᱹᱧ ᱨᱟᱜ ᱮᱫᱟ, ᱟᱨ ᱢᱤᱫ ᱥᱮᱫ ᱛᱮᱫᱚ ᱵᱷᱟᱜᱮ ᱜᱮ ᱦᱩᱭ ᱟᱠᱟᱱᱟ᱾ ᱩᱱᱠᱩ ᱥᱟᱶ ᱵᱟᱝ ᱯᱮᱲᱟ ᱠᱟᱛᱮ ᱤᱧ ᱫᱩᱧ ᱨᱟᱜ ᱮᱫᱟ, ᱪᱮᱫᱟᱜ ᱥᱮ ᱤᱧ ᱦᱚᱛᱮᱡ ᱛᱮ ᱜᱚᱜᱚ ᱵᱟᱵᱟ ᱩᱱᱟᱹᱜ ᱚᱯᱚᱢᱟᱱ ᱥᱟᱦᱟᱣ ᱦᱩᱭᱩᱜ ᱠᱟᱱ ᱛᱟᱹᱠᱤᱱᱟ᱾ ᱤᱧ ᱜᱮ ᱩᱱᱠᱤᱱ ᱨᱮᱱ ᱫᱩᱠ ᱮᱢ ᱛᱮᱱᱤᱡ᱾ ᱟᱨ ᱤᱧ ᱦᱚᱛᱮᱡ ᱛᱮ ᱡᱟᱦᱟᱸ ᱫᱩᱠ ᱦᱩᱭᱩᱜ ᱠᱟᱱ ᱛᱟᱹᱠᱤᱱᱟ, ᱚᱱᱟ ᱨᱮᱱ ᱫᱟᱜᱤ ᱫᱚ ᱤᱧ ᱫᱚ ᱵᱟᱝ ᱠᱟᱹᱱᱟᱹᱧ᱾ 7 ᱫᱤᱱ ᱯᱚᱨᱮ ᱜᱮ ᱵᱤᱪᱟᱹᱨ ᱞᱟᱹᱜᱤᱫ ᱟᱛᱳ ᱨᱮᱱ ᱡᱷᱚᱛᱚ ᱢᱟᱱᱚᱛᱟᱱ ᱦᱚᱲ ᱠᱚ ᱡᱟᱣᱨᱟᱜ ᱠᱟᱱᱟ ᱠᱚ᱾ ᱚᱱᱟ ᱢᱮᱥᱟ ᱥᱩᱡᱚᱭ, ᱨᱟᱭᱢᱚᱱᱤ ᱟᱨ ᱩᱱᱠᱤᱱ ᱨᱮᱱ ᱚᱲᱟᱜ ᱦᱚᱲ ᱠᱚ᱾ ᱥᱩᱡᱚᱭ ᱠᱚ ᱫᱷᱚᱢᱠᱟᱣ ᱵᱟᱲᱟ ᱠᱮᱫᱮ ᱠᱷᱟᱱ, ᱮᱜᱮᱨ ᱠᱮᱫᱮ ᱠᱷᱟᱱ ᱠᱚ, ᱟᱭᱟᱜ ᱠᱟᱹᱭ ᱮ ᱥᱤᱠᱟᱹᱨ ᱠᱮᱫᱟ᱾ ᱢᱮᱱ ᱠᱮᱫᱟ, "ᱦᱮᱸ, ᱪᱤᱴᱷᱤ ᱫᱚ ᱤᱧ ᱜᱤᱧ ᱚᱞ ᱟᱠᱟᱫᱟ᱾ ᱤᱧᱟᱹᱜ ᱵᱟᱹᱲᱤᱡ ᱦᱩᱭ ᱟᱠᱟᱱᱟ᱾ ᱵᱟᱹᱧ ᱵᱩᱡᱽ ᱫᱟᱲᱮ ᱟᱠᱟᱫᱟ ᱩᱱᱟᱹᱜ ᱢᱟᱨᱟᱝ ᱜᱷᱚᱴᱚᱱᱟ ᱜᱷᱚᱴᱟᱜᱼᱟ᱾ ᱤᱧ ᱫᱚ ᱤᱠᱟᱹ ᱠᱟᱹᱧ ᱯᱮ᱾" 1 ᱵᱚᱪᱷᱚᱨ ᱯᱚᱨᱮ ᱟᱨᱦᱚᱸ ᱢᱤᱫ ᱮᱴᱟᱜ ᱨᱟᱭᱵᱟᱨ ᱱᱟᱣᱟ ᱯᱮᱲᱟᱭ ᱟᱹᱜᱩ ᱠᱮᱫ ᱠᱚᱣᱟ ᱨᱟᱭᱢᱚᱱᱤ ᱞᱟᱹᱜᱤᱫ ᱜᱮ᱾ ᱡᱟᱶᱟᱭ ᱚᱲᱟᱜ ᱨᱮᱱ ᱦᱚᱲ ᱠᱚ ᱦᱮᱡ ᱮᱱᱟ, ᱠᱩᱥᱤ ᱠᱩᱥᱟᱹᱞ ᱮᱱᱟ ᱠᱚ᱾ ᱮᱱᱮ ᱦᱤᱞᱳᱜ ᱜᱮᱠᱚ ᱦᱚᱨᱚᱜ ᱪᱤᱱ ᱠᱟᱛᱮ ᱠᱚ ᱨᱩᱣᱟᱹᱲ ᱪᱟᱞᱟᱣ ᱮᱱᱟ᱾ ᱤᱱᱟᱹ ᱛᱟᱭᱱᱚᱢ ᱫᱤᱱ ᱴᱷᱤᱠ ᱠᱟᱛᱮ ᱨᱟᱭᱢᱚᱱᱤ ᱟᱡ ᱜᱚᱜᱚ ᱟᱡ ᱵᱟᱵᱟ ᱟᱠᱚᱨᱮᱱ ᱯᱮᱲᱟ ᱠᱚᱠᱚ ᱪᱟᱞᱟᱣ ᱮᱱᱟ᱾ ᱠᱩᱥᱤ ᱠᱩᱥᱟᱹᱞ ᱮᱱᱟ ᱠᱚ᱾ ᱵᱮᱸᱜᱟᱲ ᱠᱚᱪᱟ ᱡᱚᱠᱷᱮ ᱨᱟᱭᱢᱚᱱᱤ ᱟᱡ ᱜᱚᱜᱚ ᱟᱡ ᱵᱟᱵᱟ ᱠᱤᱱ ᱨᱚᱯᱚᱲ ᱠᱟᱱᱟ᱾ ᱚᱱᱟ ᱪᱤᱴᱷᱤ ᱨᱮᱭᱟᱜ ᱠᱟᱛᱷᱟ ᱫᱚ ᱞᱟᱹᱭ ᱥᱚᱫᱚᱨ ᱟᱠᱚᱣᱟ ᱵᱚᱱ ᱥᱮ ᱵᱟᱝ? ᱚᱠᱟᱴᱟᱜ ᱞᱮᱠᱷᱟᱱ ᱵᱷᱟᱜᱮ ᱦᱩᱭᱩᱜᱼᱟ? ᱞᱟᱹᱭ ᱞᱮᱠᱷᱟᱱ ᱯᱟᱪᱮᱫ ᱯᱮᱲᱟ ᱚᱲᱟᱜ ᱨᱟᱹᱯᱩᱫᱚᱜ, ᱟᱨ ᱵᱟᱝ ᱞᱟᱹᱭ ᱞᱮᱠᱷᱟᱱ ᱯᱟᱪᱮᱫ ᱵᱟᱯᱞᱟ ᱯᱚᱨᱮ ᱵᱟᱰᱟᱭ ᱞᱮᱠᱷᱟᱱ ᱠᱚ ᱚᱥᱟᱱᱛᱤ ᱨᱟᱠᱟᱵᱚᱜ᱾ ᱟᱨᱦᱚᱸ ᱱᱚᱛᱮ ᱨᱟᱭᱢᱚᱱᱤ ᱟᱡ ᱜᱚᱜᱚ ᱟᱡ ᱵᱟᱵᱟ ᱞᱟᱹᱭ ᱠᱟᱫ ᱠᱤᱱᱟ ᱚᱱᱟ ᱪᱤᱴᱷᱤ ᱵᱮᱯᱟᱨ ᱛᱮ ᱡᱮᱢᱚᱱ ᱡᱷᱚᱛᱚ ᱠᱤᱱ ᱞᱟᱹᱭ ᱥᱚᱫᱚᱨ ᱟᱠᱚ, ᱤᱱᱟᱹᱛᱮ ᱯᱮᱲᱟ ᱚᱲᱟᱜ ᱦᱩᱭᱩᱜ ᱠᱷᱟᱱ ᱵᱷᱟᱜᱮ ᱟᱨ ᱵᱟᱝᱠᱷᱟᱱ ᱵᱟᱝ᱾ ᱚᱱᱟ ᱠᱚ ᱡᱷᱚᱛᱚ ᱪᱤᱱᱛᱟᱹ ᱵᱷᱟᱵᱽᱱᱟ ᱠᱟᱛᱮ ᱠᱤᱱ ᱧᱮᱞ ᱮᱫᱟ ᱨᱟᱭᱢᱚᱱᱤᱭᱟᱜ ᱠᱟᱛᱷᱟ ᱜᱮ ᱴᱷᱤᱠᱚᱜᱼᱟ᱾ ᱟᱨ ᱠᱤᱱ ᱴᱷᱤᱠ ᱠᱮᱫᱟ ᱡᱷᱚᱛᱚ ᱜᱮᱞᱟᱝ ᱞᱟᱹᱭ ᱥᱚᱫᱚᱨ ᱟᱠᱚᱣᱟ, ᱤᱱᱟᱹᱛᱮ ᱯᱮᱲᱟ ᱚᱲᱟᱜ ᱦᱩᱭᱩᱜ ᱵᱷᱟᱜᱮ ᱟᱨ ᱵᱟᱝᱠᱷᱟᱱ ᱵᱟᱝ ᱦᱩᱭᱩᱜᱼᱟ᱾ ᱤᱱᱟᱹ ᱛᱟᱭᱱᱚᱢ ᱨᱟᱭᱢᱚᱱᱤ ᱟᱡ ᱵᱟᱵᱟ ᱱᱟᱣᱟ ᱡᱟᱶᱟᱭ ᱢᱤᱫᱴᱮᱱ ᱚᱲᱟᱜ ᱨᱮ ᱵᱟᱭ ᱠᱮᱫᱮᱭᱟᱭ᱾ ᱟᱨ ᱡᱷᱚᱛᱚ ᱠᱟᱛᱷᱟᱭ ᱞᱟᱹᱭᱟᱭ ᱠᱟᱱᱟ᱾ ᱡᱷᱚᱛᱚ ᱠᱟᱛᱷᱟ ᱟᱸᱡᱚᱢ ᱠᱟᱛᱮ ᱱᱟᱣᱟ ᱡᱟᱶᱟᱭ ᱢᱮᱱ ᱠᱮᱫᱟ, "ᱤᱧ ᱫᱚ ᱚᱱᱟ ᱠᱚ ᱥᱚᱵ ᱫᱚ ᱵᱟᱹᱧ ᱥᱟᱵᱟ᱾ ᱡᱟ ᱦᱩᱭ ᱠᱟᱱᱟ ᱦᱩᱭ ᱠᱟᱱᱟ᱾ ᱤᱧ ᱫᱚ ᱚᱱᱟ ᱠᱚ ᱥᱚᱵ ᱱᱤᱭᱮ ᱫᱚ ᱵᱚᱦᱚᱜ ᱫᱚ ᱵᱟᱹᱧ ᱜᱷᱟᱢᱟᱣᱟ᱾ ᱤᱧ ᱫᱚ ᱞᱟᱦᱟ ᱵᱟᱯᱞᱟ ᱨᱮ ᱨᱟᱹᱡᱤ ᱛᱟᱦᱮᱸ ᱠᱟᱱᱟ, ᱱᱤᱛᱚᱜ ᱦᱚᱸᱧ ᱠᱩᱥᱤ ᱢᱚᱱᱮ ᱛᱮᱜᱮ ᱨᱟᱹᱡᱤ ᱢᱤᱱᱟᱹᱧᱟ᱾ ᱵᱚᱨᱚᱱ ᱤᱧᱟᱹᱜ ᱢᱚᱱᱮ ᱦᱩᱭᱩᱜ ᱠᱟᱱᱟ ᱱᱚᱣᱟ ᱵᱟᱯᱞᱟ ᱨᱮ ᱢᱚᱛ ᱮᱢ ᱠᱟᱛᱮ ᱠᱟᱹᱭ ᱫᱚ ᱵᱟᱹᱧ ᱠᱟᱹᱢᱤ ᱟᱠᱟᱫᱟ᱾ ᱡᱟᱦᱟᱸᱭ ᱠᱩᱲᱤ ᱜᱤᱫᱽᱨᱟᱹ ᱵᱟᱯᱞᱟ ᱞᱟᱦᱟᱨᱮ ᱩᱱ ᱢᱟᱨᱟᱝ ᱥᱟᱹᱨᱤ ᱠᱟᱛᱷᱟᱭ ᱞᱟᱹᱭ ᱫᱟᱲᱮᱭᱟᱜᱼᱟ, ᱡᱟᱦᱟᱸ ᱟᱸᱡᱚᱢ ᱠᱟᱛᱮ ᱦᱚᱭᱛᱳ ᱩᱱᱤᱭᱟᱜ ᱵᱟᱯᱞᱟ ᱵᱷᱟᱸᱜᱚᱲ ᱫᱟᱲᱮᱭᱟᱜᱼᱟ, ᱩᱱᱤ ᱫᱚ ᱥᱟᱹᱨᱤᱜᱮ ᱮᱲᱮ ᱠᱟᱛᱷᱟ ᱫᱚ ᱵᱟᱭ ᱞᱟᱹᱭ ᱮᱫᱟ᱾" ᱠᱟᱴ ᱨᱮᱱ ᱛᱤᱡᱩ ᱪᱮᱫ ᱞᱮᱠᱟ ᱠᱟᱴ ᱠᱚ ᱡᱚᱢ ᱠᱷᱚᱠᱨᱚᱭᱟ, ᱥᱩᱡᱚᱭ ᱞᱮᱠᱟᱱ ᱠᱚᱲᱟ ᱜᱤᱫᱽᱨᱟᱹ ᱫᱚ ᱦᱩᱭᱩᱜ ᱠᱟᱱᱟ ᱠᱚ ᱥᱚᱢᱟᱡᱽ ᱨᱮᱱ ᱛᱤᱡᱩ᱾ ᱩᱱᱠᱩ ᱫᱚ ᱥᱚᱢᱟᱡᱽ ᱨᱮᱱ ᱛᱤᱡᱩ, ᱩᱱᱠᱩ ᱫᱚ ᱥᱚᱢᱟᱡᱽ ᱠᱚ ᱡᱚᱢ ᱠᱷᱚᱠᱨᱚᱭᱟ᱾ ᱟᱨ ᱱᱚᱣᱟ ᱵᱟᱯᱞᱟ ᱫᱚ ᱦᱩᱭ ᱞᱮᱱᱠᱷᱟᱱ ᱜᱮ ᱟᱠᱚ ᱛᱮᱜᱮ ᱡᱚᱛᱷᱟᱛ ᱡᱚᱵᱟᱵ ᱠᱚ ᱧᱟᱢᱟ᱾ ᱟᱨ ᱤᱧᱤᱧ ᱢᱮᱱᱫᱟ ᱱᱚᱣᱟ ᱵᱟᱯᱞᱟ ᱫᱚ ᱦᱩᱭᱩᱜ ᱜᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾